Audio Jungle. Santali news channel ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱡᱤᱛᱠᱟᱹᱨ ᱟᱛᱮ ᱜᱮ ᱮᱦᱚᱵ ᱮᱱᱟ ᱥᱟᱱᱛᱟᱲᱤ ᱢᱤᱰᱤᱭᱟᱢ ᱨᱮᱭᱟᱜ ᱛᱟᱲᱟᱢ ᱰᱟᱦᱟᱨ᱾ ᱯᱚᱪᱷᱤᱢ ᱵᱟᱝᱞᱟ ᱩᱪᱪᱚ ᱢᱟᱫᱽᱫᱷᱚᱢᱤᱠ ᱵᱤᱱᱤᱰ ᱨᱮ ᱱᱮᱥ ᱜᱮ ᱥᱟᱱᱛᱟᱲᱤ ᱢᱤᱰᱤᱭᱟᱢ ᱛᱮ ᱯᱳᱭᱞᱳ ᱩᱪᱪᱚ ᱢᱟᱫᱽᱫᱷᱚᱢᱤᱠ ᱵᱤᱱᱤᱰ ᱠᱚ ᱮᱢ ᱞᱮᱫᱟ᱾ ᱟᱯᱱᱟᱨᱟᱜ ᱟᱭᱳ ᱟᱲᱟᱝ ᱛᱮ ᱵᱤᱱᱤᱰ ᱮᱢ ᱨᱮᱭᱟᱜ ᱡᱩᱫᱟᱹ ᱞᱮᱠᱟᱱ ᱨᱟᱹᱥᱠᱟᱹ᱾ ᱱᱚᱣᱟ ᱨᱮ ᱯᱟᱹᱨᱥᱤ ᱨᱮᱭᱟᱜ ᱯᱷᱩᱱᱟᱹᱨᱜᱟᱹᱞ ᱢᱮᱱᱟᱜᱼᱟ᱾ ᱱᱤᱭᱟᱹ ᱥᱮᱨᱢᱟ ᱫᱚ ᱥᱚᱱᱟ ᱟᱠᱷᱚᱨ ᱛᱮ ᱚᱞ ᱛᱟᱦᱮᱱᱟ, ᱪᱮᱫᱟᱜ ᱵᱟᱝᱢᱟ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱢᱟᱹᱭ ᱵᱟᱹᱵᱩ ᱠᱚ ᱟᱯᱱᱟᱨᱟᱜ ᱦᱟᱯᱮᱱ ᱚᱜᱚᱢ ᱫᱟᱨᱦᱟ ᱫᱟᱜ ᱨᱮ ᱰᱚᱭᱞᱟᱝ ᱠᱟᱛᱮ ᱟᱭᱳ ᱵᱟᱵᱟᱣᱟᱜ ᱫᱤᱞ ᱫᱟᱲᱮ ᱵᱷᱚᱨᱥᱟ ᱧᱟᱢ ᱠᱟᱛᱮ ᱥᱟᱱᱛᱟᱲᱤ ᱥᱟᱛᱟᱢ ᱠᱚ ᱵᱟᱪᱷᱟᱣ ᱞᱮᱫᱟ᱾ ᱪᱮᱫᱟᱜ ᱵᱟᱝᱢᱟ ᱩᱱᱠᱩᱣᱟᱜ ᱛᱟᱦᱮᱸ ᱠᱟᱱ ᱛᱟᱠᱚᱣᱟ ᱡᱟᱱᱟᱢ ᱯᱟᱹᱨᱥᱤ ᱨᱮ ᱫᱩᱞᱟᱹᱲ᱾ ᱚᱱᱛᱚᱨ ᱵᱷᱤᱛᱨᱤ ᱠᱷᱚᱱᱟᱜ ᱫᱩᱞᱟᱹᱲ ᱵᱟᱝ ᱛᱟᱦᱮᱸ ᱞᱮᱱᱠᱷᱟᱱ ᱱᱚᱝᱠᱟᱱ ᱥᱟᱦᱚᱥ ᱫᱚ ᱵᱟᱝ ᱛᱮᱭᱟᱨ ᱠᱚᱜᱼᱟ᱾ ᱱᱚᱣᱟ ᱨᱮ ᱯᱟᱹᱴᱷᱩᱣᱟᱹ ᱜᱤᱫᱟᱹᱨ ᱥᱟᱶᱛᱮ ᱟᱠᱚᱨᱮᱱ ᱟᱭᱳ ᱵᱟᱵᱟ ᱢᱟ ᱦᱮᱸ ᱜᱮ, ᱥᱟᱨᱦᱟᱣ ᱞᱮᱠ ᱠᱟᱱᱟ ᱟᱠᱚᱨᱮᱱ ᱥᱟᱶᱛᱟ ᱥᱩᱥᱟᱹᱨ ᱥᱚᱝᱜᱚᱴᱷᱚᱱ ᱨᱮᱱ ᱟᱹᱭᱩᱨ ᱠᱚ᱾ ᱵᱤᱥᱮᱥ ᱠᱟᱭᱛᱮ ᱮᱥᱮᱠᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱠᱚ ᱥᱟᱨᱟ ᱜᱷᱟᱹᱲᱤ ᱜᱮ ᱯᱟᱹᱴᱷᱩᱣᱟᱹ ᱥᱩᱨ ᱨᱮᱠᱚ ᱛᱟᱦᱮᱸ ᱠᱟᱱᱟ᱾ ᱯᱟᱲᱦᱟᱜ ᱠᱟᱱ ᱵᱟᱹᱵᱩ ᱢᱟᱹᱭ ᱠᱚ ᱚᱠᱛᱮ ᱱᱟᱹᱯᱤᱛ ᱯᱩᱛᱷᱤ ᱵᱟᱝ ᱠᱚ ᱧᱟᱢ ᱟᱠᱟᱫᱟ, ᱢᱟᱪᱮᱫ ᱨᱮᱭᱟᱜ ᱚᱵᱷᱟᱵᱽ, ᱥᱚᱨᱠᱟᱨ ᱴᱷᱮᱱ ᱨᱟᱜ ᱨᱚᱲ ᱠᱟᱛᱮ ᱦᱚᱸ ᱥᱟᱱᱛᱟᱲ ᱯᱟᱹᱴᱷᱩᱣᱟᱹ ᱜᱤᱫᱟᱹᱨ ᱞᱟᱹᱜᱤᱫ ᱫᱚ ᱥᱚᱨᱠᱟᱨᱟᱜ ᱡᱟᱦᱟᱱ ᱩᱫᱽᱫᱳᱜᱽ ᱵᱟᱝ ᱧᱮᱞ ᱟᱠᱟᱱᱟ᱾ ᱮᱱᱛᱮ ᱨᱮᱦᱚᱸ ᱨᱮᱡᱟᱞᱴ ᱫᱚ ᱟᱹᱰᱤ ᱵᱷᱟᱹᱜᱤ ᱦᱩᱭ ᱟᱠᱟᱱᱟ᱾ ᱱᱚᱣᱟ ᱜᱮ ᱯᱚᱨᱢᱟᱱ ᱮᱱᱟ ᱟᱵᱚᱨᱮᱱ ᱱᱤᱭᱟᱹ ᱯᱤᱲᱦᱤ ᱨᱮᱱ ᱢᱟᱹᱭ ᱵᱟᱹᱵᱩ ᱛᱟᱠᱚ ᱴᱷᱮᱱ ᱴᱮᱞᱮᱱᱴ ᱢᱮᱱᱟᱜᱼᱟ᱾ ᱟᱵᱚ ᱡᱚᱜᱟᱣ ᱡᱚᱛᱚᱱ ᱦᱟᱨᱟ ᱵᱩᱨᱩ ᱞᱟᱜᱟᱣ ᱟᱵᱚᱱᱟ᱾ ᱱᱤᱛᱚᱜ ᱦᱟᱹᱵᱤᱡ ᱡᱟᱦᱟᱸ ᱠᱚᱨᱮ ᱠᱷᱚᱱ ᱨᱮᱡᱟᱞᱴ ᱵᱟᱲᱟᱭ ᱧᱟᱢ ᱟᱠᱟᱱᱟ, ᱚᱱᱟ ᱜᱮ ᱱᱟᱥᱮᱱᱟᱜ ᱵᱚᱱ ᱵᱟᱲᱟᱭ ᱞᱮᱜᱮ᱾ ᱥᱟᱱᱛᱟᱲᱤ ᱢᱤᱰᱤᱭᱟᱢ ᱛᱮ ᱯᱟᱥ ᱟᱠᱟᱫ ᱵᱟᱹᱵᱩ ᱢᱟᱹᱭ ᱠᱚ ᱢᱩᱫᱽᱨᱮ ᱵᱟᱹᱵᱩ ᱚᱢᱚᱨᱡᱤᱛ ᱴᱩᱰᱩ ᱪᱟᱸᱫᱽᱲᱟ KSH ᱦᱟᱭ ᱥᱠᱩᱞ ᱠᱷᱚᱱᱟᱜ 440 ᱱᱟᱢᱵᱟᱨ ᱧᱟᱢ ᱟᱠᱟᱛᱮ ᱯᱳᱭᱞᱳ ᱴᱷᱟᱶ ᱨᱮ ᱢᱮᱱᱟᱜ ᱟᱠᱟᱫᱮᱭᱟ᱾ ᱯᱟᱨᱥᱮᱱᱴᱟᱭᱤᱞ ᱞᱮᱠᱟᱛᱮ 94 ᱥᱟᱭ ᱦᱤᱸᱥ ᱥᱮ 94% ᱱᱟᱢᱵᱟᱨ ᱮ ᱧᱟᱢ ᱟᱠᱟᱫᱟ᱾ ᱩᱱᱤ ᱫᱚ ᱢᱟᱫᱽᱫᱷᱚᱢᱤᱠ ᱵᱤᱱᱤᱰ ᱨᱮᱦᱚᱸ ᱥᱟᱱᱛᱟᱲ ᱜᱤᱫᱟᱹᱨ ᱠᱚ ᱢᱩᱫᱽᱨᱮ ᱴᱚᱯᱟᱨ ᱮ ᱛᱟᱦᱮᱸ ᱠᱟᱱᱟ᱾ ᱵᱟᱸᱠᱩᱲᱟ ᱡᱮᱞᱟ ᱦᱤᱲᱵᱟᱸᱫᱷ ᱦᱟᱭ ᱥᱠᱩᱞ ᱠᱷᱚᱱᱟᱜ ᱥᱟᱱᱛᱟᱲᱤ ᱢᱤᱰᱤᱭᱟᱢ ᱛᱮ 15 ᱡᱚᱱᱟ ᱵᱤᱱᱤᱰ ᱠᱚ ᱮᱢ ᱞᱮᱫᱟ᱾ ᱯᱟᱥ ᱟᱠᱟᱫᱟ ᱠᱚ 13 ᱡᱚᱱᱟ᱾ ᱵᱤᱨᱫᱟᱹᱜᱟᱲ ᱢᱩᱫᱽᱨᱮ ᱡᱷᱚᱛᱚᱢ ᱠᱷᱚᱱ ᱰᱷᱮᱨ ᱱᱟᱢᱵᱟᱨ ᱮ ᱧᱟᱢ ᱟᱠᱟᱫᱟ ᱥᱤᱵᱟᱱᱤ ᱢᱟᱱᱰᱤ, 431 ᱱᱟᱢᱵᱟᱨ᱾ ᱯᱚᱪᱷᱤᱢ ᱢᱮᱫᱤᱱᱯᱩᱨ ᱡᱮᱞᱟ ᱨᱮᱭᱟᱜ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ ᱠᱷᱚᱱᱟᱜ ᱢᱚᱬᱮ ᱡᱚᱱᱟ ᱠᱚ ᱯᱟᱥ ᱟᱠᱟᱫᱟ᱾ ᱡᱷᱚᱛᱚᱢ ᱠᱷᱚᱱ ᱰᱷᱮᱨ ᱱᱟᱢᱵᱟᱨ ᱮ ᱧᱟᱢ ᱟᱠᱟᱫᱟ ᱪᱚᱱᱫᱨᱚ ᱢᱩᱨᱢᱩ, 436᱾ ᱚᱱᱟ ᱡᱮᱞᱟ ᱨᱮᱭᱟᱜ ᱜᱮ ᱱᱮᱯᱩᱨᱟ ᱵᱤᱡᱽᱞᱤ ᱨᱟᱱᱤ HS school ᱠᱷᱚᱱ ᱢᱚᱬᱮ ᱡᱚᱱᱟ ᱠᱚ ᱯᱟᱥ ᱟᱠᱟᱫᱟ᱾ ᱩᱱᱠᱩ ᱢᱩᱫᱽᱨᱮ ᱵᱷᱳᱞᱟᱱᱟᱛᱷ ᱴᱩᱰᱩ ᱫᱚ 397 ᱱᱟᱢᱵᱟᱨ ᱮ ᱧᱟᱢ ᱟᱠᱟᱫᱟ᱾ ᱡᱮᱞᱟ ᱨᱮᱭᱟᱜ ᱥᱤᱛᱟᱱᱟᱛᱷᱯᱩᱨ SS ᱦᱟᱭ ᱥᱠᱩᱞ ᱠᱷᱚᱱ ᱤᱨᱟᱹᱞ ᱡᱚᱱᱟ ᱠᱚ ᱯᱟᱥ ᱟᱠᱟᱫᱟ᱾ ᱵᱤᱡᱚᱭ ᱢᱩᱨᱢᱩ 438, ᱥᱳᱢᱵᱟᱨᱤ ᱦᱟᱸᱥᱫᱟ 426, ᱥᱟᱡᱽ ᱢᱩᱨᱢᱩ 409 ᱱᱚᱢᱵᱚᱨ ᱮ ᱧᱟᱢ ᱟᱠᱟᱫᱟ᱾ ᱱᱤᱭᱟᱹ ᱫᱷᱟᱣᱟᱜ HS ᱵᱤᱱᱤᱰ ᱨᱮ ᱛᱩᱨᱩᱭ ᱟᱱᱟᱜ ᱴᱷᱟᱶ ᱮ ᱦᱟᱢᱮᱴ ᱟᱠᱟᱫᱟ ᱟᱹᱫᱤᱵᱟᱹᱥᱤ ᱢᱟᱹᱭ ᱜᱤᱫᱟᱹᱨ ᱜᱳᱣᱛᱚᱢᱤ ᱯᱟᱦᱟᱱ᱾ ᱩᱛᱛᱚᱨ ᱫᱤᱱᱟᱡᱽᱯᱩᱨ ᱡᱮᱞᱟ ᱠᱟᱞᱤᱭᱟᱜᱚᱸᱡᱽ ᱨᱮᱭᱟᱜ ᱵᱚᱨᱩᱱᱟ ᱯᱨᱟᱱᱯᱨᱤᱭᱚ ᱵᱤᱨᱫᱟᱹᱜᱟᱲ ᱠᱷᱚᱱᱟᱜ ᱩᱱᱤ ᱫᱚ HS ᱵᱤᱱᱤᱰ ᱮ ᱮᱢ ᱞᱮᱫᱟ᱾ ᱩᱱᱤ ᱫᱚ 494 ᱱᱟᱢᱵᱟᱨ ᱮ ᱧᱟᱢ ᱟᱠᱟᱫᱟ᱾ ᱚᱱᱟ ᱛᱟᱭᱚᱢ ᱯᱚᱱᱚᱛ ᱨᱮ ᱱᱮ ᱦᱟᱹᱵᱤᱡ ᱛᱮ ᱠᱷᱚᱵᱚᱨ ᱧᱟᱢ ᱠᱟᱱ ᱞᱮᱠᱟᱛᱮ ᱵᱟᱲᱟᱭ ᱟᱠᱟᱱᱟ, ᱟᱹᱫᱤᱵᱟᱹᱥᱤ ᱠᱚ ᱢᱩᱫᱽᱨᱮ ᱫᱚᱥᱟᱨ ᱟᱨ ᱥᱟᱱᱛᱟᱲ ᱜᱤᱫᱟᱹᱨ ᱠᱚ ᱢᱩᱫᱽᱨᱮ ᱯᱳᱭᱞᱳ ᱴᱷᱟᱶ ᱨᱮ ᱢᱮᱱᱟᱭᱟ ᱚᱨᱠᱚ ᱢᱟᱹᱡᱷᱤ᱾ ᱩᱱᱤᱭᱟᱜ ᱱᱟᱢᱵᱟᱨ ᱫᱚ 473᱾ ᱚᱨᱠᱚ ᱫᱚ ᱯᱩᱨᱩᱵ ᱵᱚᱨᱫᱷᱚᱢᱟᱱ ᱡᱮᱞᱟ ᱢᱮᱢᱟᱨᱤ ᱵᱤᱫᱽᱫᱟᱥᱟᱜᱚᱨ ᱥᱨᱤᱛᱤ ᱵᱤᱫᱽᱫᱟ ᱢᱚᱱᱫᱤᱨ ᱠᱷᱚᱱᱟᱜ ᱵᱤᱱᱤᱰ ᱮ ᱮᱢ ᱞᱮᱫᱟ᱾ ᱚᱨᱠᱚ ᱟᱡ ᱵᱟᱵᱟ ᱫᱚ ᱥᱠᱩᱞ ᱢᱟᱪᱮᱛ ᱠᱟᱱᱟᱭ᱾ ᱚᱲᱟᱜ ᱫᱚ ᱯᱩᱨᱩᱞᱤᱭᱟᱹ ᱡᱮᱞᱟ ᱯᱩᱧᱪᱟ ᱛᱷᱟᱱᱟ ᱨᱮᱭᱟᱜ ᱡᱚᱭᱥᱤᱝᱯᱩᱨ ᱟᱛᱳ ᱨᱮ᱾ ᱚᱨᱠᱚ ᱫᱚ ᱯᱷᱤᱡᱤᱠᱥ ᱛᱮ ᱯᱟᱲᱦᱟᱣ ᱠᱟᱛᱮ ᱠᱷᱚᱸᱫᱽᱨᱚᱫᱤᱭᱟᱹ ᱞᱮᱠᱟᱛᱮᱭ ᱠᱟᱹᱢᱤᱭᱟ ᱢᱮᱱᱛᱮᱭ ᱞᱟᱹᱭ ᱥᱚᱫᱚᱨ ᱟᱠᱟᱫᱟ᱾ ᱫᱚᱥᱟᱨ ᱴᱷᱟᱶ ᱨᱮ ᱚᱞᱚᱝᱠᱤᱱᱤ ᱵᱟᱥᱠᱮ᱾ ᱚᱞᱚᱝᱠᱤᱱᱤ ᱵᱟᱥᱠᱮ ᱫᱚ ᱵᱟᱝᱞᱟ ᱢᱤᱰᱤᱭᱟᱢ ᱛᱮ 473 ᱱᱟᱢᱵᱟᱨ ᱮ ᱧᱟᱢ ᱟᱠᱟᱫᱟ᱾ ᱩᱱᱤ ᱫᱚ ᱵᱟᱱᱫᱳᱣᱟᱱ RN ᱡᱷᱟ ᱦᱟᱭ ᱥᱠᱩᱞ ᱠᱷᱚᱱᱮ ᱯᱟᱥ ᱟᱠᱟᱫᱟ᱾ ᱥᱳᱱᱟᱞᱤ ᱢᱩᱨᱢᱩ ᱯᱚᱪᱷᱤᱢ ᱢᱮᱫᱤᱱᱯᱩᱨ ᱡᱮᱞᱟ ᱢᱮᱫᱤᱱᱯᱩᱨ ᱱᱟᱜᱽᱨᱟᱦᱟ ᱠᱩᱭᱠᱚᱴᱟ ᱨᱮᱱ ᱠᱟᱱᱟᱭ᱾ ᱱᱤᱭᱟᱹ ᱫᱷᱟᱣ ᱩᱪᱪᱚ ᱢᱟᱫᱽᱫᱷᱚᱢᱤᱠ ᱵᱤᱱᱤᱰ ᱵᱟᱝᱞᱟ ᱢᱤᱰᱤᱭᱟᱢ ᱛᱮ 470 ᱱᱟᱢᱵᱟᱨ ᱮ ᱧᱟᱢ ᱟᱠᱟᱫᱟ᱾ ᱥᱳᱱᱟᱞᱤ ᱫᱚ ᱫᱚᱨᱥᱚᱱ ᱥᱟᱛᱟᱢ ᱟᱛᱮ ᱯᱟᱲᱦᱟᱜ ᱨᱮᱭᱟᱜ ᱢᱚᱱᱮ ᱛᱟᱭ᱾ ᱨᱟᱦᱞᱟ ᱢᱟᱱᱰᱤ 467 ᱱᱟᱢᱵᱟᱨ ᱮ ᱧᱟᱢ ᱟᱠᱟᱫᱟ᱾ ᱵᱟᱸᱠᱩᱲᱟ ᱡᱮᱞᱟ ᱨᱮᱭᱟᱜ ᱤᱱᱫᱽᱯᱩᱨ ᱜᱳᱭᱮᱝᱠᱟ ᱦᱟᱭ ᱥᱠᱩᱞ ᱠᱷᱚᱱᱟᱜ ᱩᱱᱤ ᱫᱚ ᱵᱤᱱᱤᱰ ᱮ ᱮᱢ ᱞᱮᱫᱟ᱾ ᱥᱟᱱᱛᱟᱲ ᱜᱤᱫᱟᱹᱨ ᱠᱚ ᱢᱩᱫᱽᱨᱮ ᱱᱤᱛ ᱦᱟᱹᱵᱤᱡ ᱛᱮ ᱢᱚᱬᱮ ᱟᱱᱟᱜ ᱴᱷᱟᱶ ᱨᱮ ᱧᱩᱛᱩᱢ ᱧᱩᱢ ᱜᱟᱱᱚᱜᱼᱟ ᱢᱟᱹᱭ ᱨᱤᱢᱤᱞ ᱢᱩᱨᱢᱩᱣᱟᱜ᱾ ᱩᱱᱤ ᱫᱚ 462 ᱱᱟᱢᱵᱟᱨ ᱮ ᱧᱟᱢ ᱟᱠᱟᱫᱟ᱾ ᱟᱡ ᱟᱭᱳ ᱵᱟᱵᱟ ᱵᱟᱱᱟ ᱦᱚᱲ ᱜᱮ ᱦᱟᱭ ᱥᱠᱩᱞ ᱴᱤᱪᱟᱨ ᱠᱟᱱᱟ ᱠᱤᱱ᱾ ᱢᱟᱹᱭ ᱨᱤᱢᱤᱞ ᱫᱚ ᱮᱜᱽᱨᱤᱠᱟᱞᱪᱟᱨ ᱥᱟᱭᱮᱱᱥ ᱟᱛᱮ ᱯᱟᱲᱦᱟᱜ ᱨᱮᱭᱟᱜ ᱮ ᱢᱚᱱᱮ ᱟᱠᱟᱫᱟ᱾ ᱯᱤᱝᱠᱤ ᱦᱟᱸᱥᱫᱟ ᱱᱤᱭᱟᱹ ᱫᱷᱟᱣᱟᱜ HS ᱵᱤᱱᱤᱰ ᱨᱮ 461 ᱱᱚᱢᱵᱚᱨ ᱮ ᱧᱟᱢ ᱟᱠᱟᱫᱟ᱾ ᱵᱟᱹᱵᱩ ᱥᱤᱜᱤᱞ ᱥᱟᱨ ᱦᱟᱸᱥᱫᱟ ᱡᱷᱟᱲᱜᱨᱟᱢ ᱡᱮᱞᱟ ᱨᱮᱭᱟᱜ ᱨᱚᱛᱚᱱᱯᱩᱨ ᱟᱛᱳ ᱨᱮ ᱚᱲᱟᱜ ᱛᱟᱠᱚ᱾ ᱟᱡ ᱟᱭᱳ ᱟᱨ ᱵᱟᱵᱟ ᱵᱟᱱᱟ ᱦᱚᱲ ᱜᱮ ᱦᱟᱭ ᱥᱠᱩᱞ ᱴᱤᱪᱟᱨ ᱠᱟᱱᱟ ᱠᱤᱱ᱾ ᱥᱟᱱᱛᱟᱲ ᱜᱤᱫᱟᱹᱨ ᱠᱚ ᱢᱩᱫᱽᱨᱮ ᱵᱟᱝᱞᱟ ᱢᱤᱰᱤᱭᱟᱢ ᱛᱮ ᱮᱭᱟᱭ ᱟᱱᱟᱜ ᱴᱷᱟᱶ ᱨᱮ ᱧᱩᱛᱩᱢ ᱢᱮᱱᱟᱜ ᱛᱟᱭᱟ᱾ ᱩᱱᱤ ᱫᱚ ᱥᱟᱭᱮᱱᱥ ᱥᱴᱨᱤᱢ ᱛᱮ 458 ᱱᱚᱢᱵᱚᱨ ᱮ ᱧᱟᱢ ᱟᱠᱟᱫᱟ᱾ ᱩᱱᱤ ᱚᱠᱟ ᱞᱮᱠᱟᱭ ᱥᱟᱯᱲᱟᱣ ᱞᱮᱱᱟ ᱟᱨ ᱦᱟᱯᱮᱱ ᱫᱤᱱ ᱨᱮ ᱪᱮᱫ ᱮ ᱪᱤᱠᱟᱹᱭᱟ, ᱚᱱᱟ ᱞᱟᱹᱭᱛᱮ ᱟᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱤᱧᱟᱹᱜ ᱧᱩᱛᱩᱢ ᱧᱩᱛᱩᱢ ᱫᱚ ᱥᱤᱜᱤᱞ ᱥᱟᱨ ᱦᱟᱸᱥᱫᱟ᱾ ᱤᱧᱟᱹᱜ ᱚᱲᱟᱜ ᱫᱚ ᱡᱷᱟᱲᱜᱨᱟᱢ ᱡᱮᱞᱟ ᱨᱮᱱᱟᱜ ᱨᱚᱛᱚᱱᱯᱩᱨ ᱟᱛᱳ ᱨᱮ᱾ ᱯᱟᱲᱦᱟᱣ ᱞᱟᱹᱜᱤᱫ ᱛᱮ ᱤᱧ ᱢᱮᱫᱽᱱᱤᱯᱩᱨ ᱥᱚᱦᱚᱨ ᱨᱮᱧ ᱦᱮᱡ ᱟᱠᱟᱱᱟ᱾ ᱢᱟᱲᱟᱝ ᱛᱮᱫᱚ ᱤᱧ ᱢᱮᱫᱽᱱᱤᱯᱩᱨ ᱥᱚᱦᱚᱨ ᱨᱮᱱᱟᱜ ᱵᱤᱫᱽᱫᱟᱥᱟᱜᱚᱨ ᱵᱤᱫᱽᱫᱟᱯᱤᱴ ᱵᱚᱭᱮᱡᱽ ᱨᱮᱧ ᱵᱷᱚᱨᱛᱤ ᱞᱮᱱᱟ, ᱠᱤᱱᱛᱩ ᱥᱮᱞᱯᱷ ᱥᱴᱟᱰᱤ ᱨᱮᱱᱟᱜ ᱠᱤᱪᱷᱩ ᱯᱨᱚᱵᱞᱮᱢ ᱠᱷᱟᱹᱛᱤᱨ ᱛᱮ ᱤᱧ ᱤᱧᱟᱹᱜ ᱥᱮᱨᱟᱜ ᱯᱚᱨᱟᱢᱚᱨᱥᱚ ᱢᱚᱛᱚ ᱟᱭᱟᱜ ᱥᱠᱩᱞ ᱵᱤᱨᱟᱥᱯᱟᱲ ᱟᱝᱜᱩ ᱦᱟᱭ ᱥᱠᱩᱞ ᱨᱮᱧ ᱵᱷᱚᱨᱛᱤ ᱞᱮᱱᱟ᱾ HS ᱞᱟᱹᱜᱤᱫ ᱫᱚ ᱤᱧ ᱥᱮᱨᱚᱠᱚᱢ ᱵᱷᱟᱵᱛᱮ ᱟᱞᱟᱫᱟ ᱵᱷᱟᱵᱛᱮ ᱠᱳᱱᱳ ᱯᱨᱤᱯᱟᱨᱮᱥᱚᱱ ᱫᱚ ᱵᱟᱹᱧ ᱦᱟᱛᱟᱣ ᱠᱟᱫᱟ, ᱠᱤᱱᱛᱩ ᱥᱮᱨ ᱡᱚᱠᱷᱚᱱ ᱡᱟᱦᱟᱸ ᱠᱚᱠᱚ ᱞᱟᱹᱭ ᱠᱮᱭᱟ ᱚᱱᱟ ᱠᱚᱜᱮ ᱤᱧ ᱵᱮᱥ ᱴᱷᱤᱠ ᱛᱮᱧ ᱠᱚᱨᱟᱣ ᱠᱮᱭᱟ᱾ ᱟᱨ ᱥᱮᱨᱚᱠᱚᱢ ᱨᱩᱴᱤᱱ ᱢᱟᱯᱷᱤᱠ ᱫᱚ ᱤᱧ ᱫᱚ ᱵᱟᱹᱧ ᱯᱟᱲᱦᱟᱜ ᱛᱟᱦᱮᱸᱫ, ᱠᱤᱱᱛᱩ ᱡᱚᱠᱷᱚᱱ ᱡᱟᱦᱟᱸ ᱥᱟᱵᱡᱮᱠᱴ ᱤᱧ ᱠᱩᱥᱤᱭᱟᱜ ᱛᱟᱦᱮᱸᱫ ᱚᱱᱟ ᱥᱟᱵᱡᱮᱠᱴ ᱤᱧ ᱥᱟᱵ ᱛᱟᱦᱮᱸᱫ᱾ ᱱᱤᱭᱟᱹ ᱨᱮᱡᱟᱞᱴ ᱟᱸᱡᱚᱢ ᱠᱟᱛᱮ ᱤᱧ ᱯᱨᱚᱛᱷᱚᱢᱚᱛᱚ ᱵᱷᱟᱜᱮ ᱜᱤᱧ ᱵᱩᱡᱽ ᱠᱟᱫᱟ, ᱠᱤᱱᱛᱩ ᱚᱝᱠᱚ ᱨᱮ ᱤᱧᱟᱹᱜ ᱟᱨ ᱠᱟᱹᱴᱤᱡ ᱟᱥᱟ ᱛᱟᱦᱮᱸ ᱠᱟᱱ ᱛᱤᱧᱟᱹ᱾ ᱤᱧᱟᱹᱜ ᱯᱚᱨᱚᱵᱚᱨᱛᱤ ᱴᱟᱨᱜᱮᱴ ᱫᱚ ᱱᱤᱛᱚᱜ ᱱᱤᱴ ᱮᱠᱡᱟᱢᱤᱱᱮᱥᱚᱱ ᱠᱨᱮᱠ ᱠᱟᱛᱮ ᱢᱤᱫᱴᱮᱱ ᱵᱷᱟᱜᱮ MBBS college ᱨᱮ ᱵᱷᱚᱨᱛᱤ᱾ ᱱᱚᱣᱟ ᱨᱮᱡᱟᱞᱴ ᱟᱸᱡᱚᱢ ᱠᱟᱛᱮ ᱤᱧ ᱫᱚ ᱟᱹᱰᱤ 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 ᱨᱟᱹᱥᱠᱟᱹ ᱜᱤᱧ ᱵᱩᱡᱷᱟᱹᱣ ᱠᱟᱫᱟ᱾ ᱚᱲᱟᱜ ᱨᱮᱱ ᱦᱚᱲ ᱦᱚᱸ ᱟᱹᱰᱤ ᱵᱮᱥᱤ ᱨᱟᱹᱥᱠᱟᱹ ᱠᱚ ᱧᱟᱢ ᱟᱠᱟᱫᱟ᱾ Adivasi Socio Educational and Cultural Association ᱢᱮᱱᱫᱚ ᱮᱥᱮᱠᱟ ᱫᱚ ᱯᱟᱨᱚᱢᱮᱱ 15 ᱡᱩᱞᱟᱭ ᱥᱟᱱᱛᱟᱲ ᱜᱤᱫᱟᱹᱨ ᱠᱚ ᱩᱪᱪᱚ ᱢᱟᱫᱽᱫᱷᱚᱢᱤᱠ ᱵᱤᱱᱤᱰ ᱯᱟᱥ ᱛᱟᱭᱚᱢ ᱥᱩᱨ ᱥᱩᱯᱩᱨ ᱠᱚᱞᱮᱡᱽ ᱨᱮᱠᱚ ᱵᱷᱚᱨᱛᱤ ᱫᱟᱲᱮᱭᱟᱜ ᱥᱟᱶᱛᱮ ᱵᱟᱨ ᱯᱮ ᱜᱚᱴᱟᱝ ᱫᱟᱹᱵᱤ ᱟᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱡᱤᱥᱴᱟᱨ ᱴᱷᱮᱱ ᱫᱟᱹᱵᱤ ᱥᱟᱠᱟᱢ ᱠᱚ ᱮᱢ ᱟᱠᱟᱫᱟ᱾ ᱡᱷᱟᱲᱜᱨᱟᱢ ᱡᱮᱞᱟ ᱨᱮ ᱢᱮᱱᱟᱜ ᱡᱩᱫᱟᱹ ᱡᱩᱫᱟᱹ ᱥᱟᱱᱛᱟᱲᱤ ᱢᱤᱰᱤᱭᱟᱢ ᱵᱤᱨᱫᱟᱹᱜᱟᱲ ᱠᱷᱚᱱ ᱯᱟᱥ ᱩᱰᱩᱝ ᱠᱟᱛᱮ ᱚᱠᱟ ᱚᱠᱟ ᱠᱚᱞᱮᱡᱽ ᱨᱮ ᱵᱷᱚᱨᱛᱤ ᱨᱮᱭᱟᱜ ᱥᱩᱡᱳᱜᱽ ᱮᱢᱟ ᱠᱚ ᱦᱩᱭᱩᱜᱼᱟ, ᱚᱱᱟ ᱠᱚ ᱫᱟᱹᱵᱤ ᱟᱠᱟᱫᱟ᱾ ᱡᱷᱟᱲᱜᱨᱟᱢ ᱡᱮᱞᱟ ᱵᱮᱞᱯᱟᱦᱟᱲᱤ SC school ᱠᱷᱚᱱ ᱯᱟᱥ ᱩᱰᱩᱝ ᱜᱤᱫᱟᱹᱨ ᱠᱚᱫᱚ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱵᱷᱚᱨᱛᱤ ᱨᱮᱭᱟᱜ ᱫᱟᱣ ᱮᱢᱟ ᱠᱚ ᱦᱩᱭᱩᱜᱼᱟ᱾ ᱫᱷᱟᱱᱥᱳᱞ ᱟᱹᱫᱤᱵᱟᱹᱥᱤ ᱦᱟᱭ ᱥᱠᱩᱞ ᱟᱨ ᱥᱟᱨᱤᱭᱟ ᱴᱨᱟᱭᱵᱟᱞ ᱦᱟᱭ ᱥᱠᱩᱞ ᱨᱮᱱ ᱯᱟᱹᱴᱷᱩᱣᱟᱹ ᱠᱚᱫᱚ ᱥᱩᱵᱚᱨᱱᱚᱨᱮᱠᱷᱟ ᱢᱚᱦᱟᱵᱤᱫᱽᱫᱟᱞᱚᱭ, ᱜᱳᱯᱤᱵᱚᱞᱞᱚᱵᱷᱯᱩᱨ ᱨᱮ᱾ ᱠᱚᱞᱚᱢᱟ ᱯᱩᱠᱷᱩᱨᱤᱭᱟᱹ BSc ᱦᱟᱭ ᱥᱠᱩᱞ ᱨᱮᱱ ᱯᱟᱹᱴᱷᱩᱣᱟᱹ ᱠᱚᱫᱚ ᱱᱚᱭᱟᱜᱨᱟᱢ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱨᱱᱢᱮᱱᱴ ᱠᱚᱞᱮᱡᱽ, ᱱᱚᱭᱟᱜᱨᱟᱢ᱾ ᱱᱮᱯᱩᱨᱟ ᱵᱤᱡᱚᱞᱤ ᱨᱟᱱᱤ ᱦᱟᱭ ᱥᱠᱩᱞ, ᱥᱤᱛᱟᱱᱟᱛᱷᱯᱩᱨ SS ᱦᱟᱭ ᱥᱠᱩᱞ ᱟᱨ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴᱷ ᱠᱷᱚᱱ ᱯᱟᱥ ᱩᱰᱩᱝ ᱟᱠᱟᱱ ᱯᱟᱹᱴᱷᱩᱣᱟᱹ ᱠᱚᱫᱚ ᱥᱟᱱᱛᱟᱞ ᱵᱤᱫᱽᱨᱳᱦᱚ ᱥᱟᱨᱫᱷᱚ ᱥᱚᱛᱚᱵᱚᱨᱥᱚ ᱢᱚᱦᱟᱵᱤᱫᱽᱫᱟᱞᱚᱭ ᱜᱳᱣᱟᱞᱛᱳᱲ, ᱯᱚᱪᱷᱤᱢ ᱢᱮᱫᱤᱱᱯᱩᱨ ᱠᱚᱞᱮᱡᱽ ᱨᱮ ᱥᱟᱱᱛᱟᱲᱤ ᱛᱮ BA ᱯᱟᱥ ᱟᱨ ᱚᱱᱟᱨᱥ ᱨᱮ ᱵᱷᱩᱨᱛᱤ ᱨᱮᱭᱟᱜ ᱫᱟᱣ ᱠᱚ ᱧᱟᱢ ᱢᱟ, ᱚᱱᱟ ᱠᱚ ᱫᱟᱹᱵᱤ ᱟᱠᱟᱫᱟ᱾ ᱱᱚᱛᱮ ᱯᱚᱪᱷᱤᱢ ᱵᱟᱝᱞᱟ ᱥᱟᱱᱛᱟᱲᱤ ᱥᱤᱠᱷᱱᱟᱹᱛ ᱟᱹᱭᱫᱟᱹᱨ ᱨᱩᱠᱷᱤᱭᱟᱹ ᱢᱟᱰᱣᱟ ᱠᱩᱨᱩᱢᱩᱴᱩ ᱛᱮ ᱯᱟᱨᱚᱢᱮᱱ 17 ᱡᱩᱞᱟᱭ ᱦᱤᱞᱳᱜ ᱵᱟᱸᱠᱩᱲᱟ ᱡᱮᱞᱟ ᱠᱷᱚᱱ ᱥᱟᱱᱛᱟᱲᱤ ᱢᱤᱰᱤᱭᱟᱢ ᱛᱮ ᱯᱟᱥ ᱩᱰᱩᱝ ᱟᱠᱟᱱ ᱯᱟᱹᱴᱷᱩᱣᱟᱹ ᱠᱚ ᱥᱟᱱᱛᱟᱲᱤ ᱵᱤᱮ ᱚᱱᱟᱨᱥ ᱟᱨ ᱯᱟᱥ ᱠᱳᱨᱥ ᱨᱮ ᱵᱷᱚᱨᱛᱤ ᱞᱟᱹᱜᱤᱫ ᱛᱮ ᱠᱚᱞᱮᱡᱽ ᱵᱮᱵᱚᱥᱛᱷᱟ ᱥᱟᱶᱛᱮ ᱢᱟᱪᱮᱫ ᱵᱟᱦᱟᱞᱤ ᱥᱟᱶᱛᱮ ᱢᱤᱫ ᱵᱟᱨ ᱡᱩᱫᱟᱹ ᱡᱩᱫᱟᱹ ᱫᱟᱹᱵᱤ ᱟᱛᱮ ᱵᱟᱸᱠᱩᱲᱟ ᱡᱮᱞᱟ ᱰᱤᱮᱢ ᱴᱷᱮᱱ ᱫᱟᱹᱵᱤ ᱥᱟᱠᱟᱢ ᱠᱚ ᱥᱟᱢᱟᱝ ᱟᱠᱟᱫᱟ᱾ ᱫᱟᱹᱵᱤ ᱥᱟᱠᱟᱢ ᱨᱮ ᱚᱞ ᱟᱠᱟᱱ ᱫᱟᱹᱵᱤ ᱠᱚ ᱢᱩᱫᱽᱨᱮ 2022 ᱥᱟᱞᱮ ᱨᱮ ᱩᱪᱪᱚ ᱢᱟᱫᱽᱫᱷᱚᱢᱤᱠ ᱵᱤᱱᱤᱰ ᱨᱮᱠᱚ ᱯᱟᱥ ᱟᱠᱟᱫ ᱯᱟᱹᱴᱷᱩᱣᱟᱹ ᱠᱚ ᱡᱮᱞᱟ ᱨᱮᱭᱟᱜ ᱢᱚᱬᱮ ᱜᱚᱴᱟᱝ ᱠᱚᱞᱮᱡᱽ ᱨᱮ ᱵᱷᱚᱨᱛᱤ ᱨᱮᱭᱟᱜ ᱥᱩᱡᱳᱜᱽ ᱠᱚ ᱧᱟᱢ ᱢᱟ᱾ ᱠᱚᱞᱮᱡᱽ ᱠᱚᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱢᱚᱦᱟᱵᱤᱫᱽᱫᱟᱞᱚᱭ ᱯᱤ ᱢᱳᱲ, ᱨᱟᱭᱯᱩᱨ ᱵᱞᱚᱠ ᱢᱚᱦᱟᱵᱤᱫᱽᱫᱟᱞᱚᱭ ᱨᱟᱭᱯᱩᱨ, ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ, ᱥᱟᱞᱛᱳᱲᱟ ᱱᱮᱛᱟᱡᱤ ᱥᱮᱱᱴᱮᱱᱟᱨᱤ ᱢᱚᱦᱟᱵᱤᱫᱽᱫᱟᱞᱚᱭ, ᱯᱟᱸᱪᱢᱩᱲᱟ ᱢᱚᱦᱟᱵᱤᱫᱽᱫᱟᱞᱚᱭ ᱮᱢᱟᱱ ᱠᱚᱞᱮᱡᱽ ᱠᱚᱨᱮ ᱵᱤᱮ ᱯᱟᱥ ᱚᱱᱟᱨᱥ ᱨᱮ ᱵᱷᱚᱨᱛᱤ ᱞᱟᱹᱜᱤᱫ ᱫᱟᱣ ᱠᱚ ᱧᱟᱢ ᱢᱟ᱾ ᱵᱟᱸᱠᱩᱲᱟ ᱡᱮᱞᱟ ᱨᱮᱭᱟᱜ ᱥᱟᱱᱛᱟᱲᱤ ᱢᱤᱰᱤᱭᱟᱢ ᱵᱤᱨᱫᱟᱹᱜᱟᱲ ᱠᱚᱨᱮ ᱢᱟᱪᱮᱫ ᱵᱟᱦᱟᱞᱤ, ᱥᱟᱱᱛᱟᱲᱤ ᱢᱤᱰᱤᱭᱟᱢ ᱛᱟᱞᱟᱛᱮ ᱚᱞᱚᱜ ᱯᱟᱲᱦᱟᱣ ᱱᱟᱭ ᱱᱟᱯᱟᱭ ᱛᱮ ᱪᱟᱞᱟᱜ ᱢᱟ, ᱚᱱᱟ ᱠᱷᱟᱹᱛᱤᱨ ᱥᱟᱱᱛᱟᱲᱤ ᱮᱰᱩᱠᱮᱥᱚᱱ ᱵᱳᱨᱰ ᱛᱮᱭᱟᱨ ᱮᱢᱟᱱ ᱮᱢᱟᱱ᱾ ᱯᱚᱪᱷᱤᱢ ᱵᱟᱝᱞᱟ ᱯᱚᱱᱚᱛ ᱨᱮᱱ ᱨᱟᱡᱽᱡᱚᱯᱟᱞ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱦᱟᱞᱮ ᱜᱮ ᱜᱟᱞᱣᱟᱱ ᱜᱷᱟᱹᱴᱤ ᱨᱮ ᱥᱚᱦᱤᱫ ᱮᱱ ᱡᱚᱣᱟᱱ ᱨᱟᱡᱮᱥ ᱳᱨᱟᱣ ᱨᱮᱱ ᱚᱲᱟᱜ ᱦᱚᱲ ᱠᱚ ᱥᱟᱶ ᱧᱮᱯᱮᱞᱚᱜ ᱮ ᱥᱮᱱ ᱞᱮᱱᱟ ᱯᱟᱨᱚᱢᱮᱱ 17 ᱢᱟᱹᱦᱤᱛ ᱦᱤᱞᱳᱜ᱾ ᱩᱱᱤ ᱥᱟᱶᱛᱮ ᱠᱚ ᱥᱮᱱ ᱛᱚᱨᱟ ᱞᱮᱱᱟ ᱟᱭᱤᱡ ᱚᱲᱟᱜ ᱮᱨᱟ ᱟᱨ ᱤᱥᱴᱟᱨᱱ ᱨᱤᱡᱤᱭᱚᱱ ᱠᱚᱢᱟᱱᱰᱟᱨ ᱚᱱᱤᱞ ᱪᱳᱣᱦᱟᱱ᱾ ᱨᱟᱡᱮᱥᱟᱜ ᱚᱲᱟᱜ ᱢᱮᱱ ᱠᱟᱛᱮ ᱯᱳᱭᱞᱳ ᱛᱮ ᱨᱟᱡᱽᱡᱚᱯᱟᱞ ᱫᱚ ᱨᱟᱡᱮᱥᱟᱜ ᱢᱩᱴᱷᱟᱹᱱ ᱨᱮ ᱵᱟᱦᱟ ᱢᱟᱞᱟᱭ ᱟᱨᱟᱣ, ᱚᱱᱟ ᱛᱟᱭᱚᱢ ᱜᱷᱟᱨᱚᱸᱡᱽ ᱦᱚᱲ ᱠᱚ ᱥᱟᱶ ᱮ ᱫᱩᱲᱩᱵ ᱧᱟᱯᱟᱢ ᱮᱱᱟ᱾ ᱩᱱᱤ ᱫᱚ ᱵᱤᱨᱵᱷᱩᱢ ᱡᱮᱞᱟ ᱵᱤᱨᱵᱷᱩᱢᱤ ᱢᱮᱱᱛᱮ ᱞᱟᱹᱭ ᱥᱚᱫᱚᱨ ᱛᱩᱞᱩᱡ ᱮ ᱢᱮᱱ ᱟᱠᱟᱫᱟ, ᱨᱟᱡᱮᱥ ᱳᱨᱟᱣ ᱫᱚ ᱵᱤᱨᱵᱷᱩᱢᱤ ᱨᱮᱱ ᱵᱤᱨ ᱡᱳᱫᱽᱫᱷᱟ ᱠᱟᱱᱟᱭ᱾ ᱨᱟᱡᱮᱥ ᱛᱟᱠᱚ ᱜᱷᱟᱨᱚᱸᱡᱟᱜ ᱛᱤᱨᱮ ᱩᱱᱤ ᱫᱚ 1000 ᱢᱟᱥᱠ ᱮ ᱮᱢ ᱪᱟᱞᱟᱫ ᱠᱚᱣᱟ᱾ ᱨᱟᱡᱽᱡᱚᱯᱟᱞ ᱯᱟᱦᱴᱟ ᱠᱷᱚᱱᱟᱜ 11 ᱞᱟᱠᱷ ᱴᱟᱠᱟ ᱨᱮᱭᱟᱜ ᱪᱮᱠ ᱥᱟᱶᱛᱮ ᱟᱨᱢᱤ ᱜᱨᱩᱯ ᱤᱱᱥᱩᱨᱮᱱᱥ ᱯᱟᱦᱴᱟ ᱠᱷᱚᱱᱟᱜ 40 ᱞᱟᱠᱷ ᱴᱟᱠᱟ ᱨᱮᱭᱟᱜ ᱪᱮᱠ ᱮ ᱮᱢ ᱪᱟᱞ ᱠᱮᱫᱟ᱾ ये राजेश की बहादुरी का सम्मान पैसे से नहीं हो सकता। राजेश हर उस आदमी को इंस्पायर कर रहा है जो देश के लिए मर मिटने को तैयार है। छोटी सी अंगुली में चोट हो जाती है, आदमी अस्पताल पहुंच जाता है कि नहीं? कौन है आदमी जो देश के लिए मरने को तैयार है, मिटने को तैयार है? राजेश का नाम उस लिस्ट में लिखा गया है। आप समझ रहे हो ना? हम जानते हैं कि आपके कितना कष्ट हुआ है। बहुत बड़ा कष्ट होता है, पर भारत माता के लिए गया है। लोग याद करते हैं आज ममता जी को, इनके हस्बैंड को, कि उन्होंने ऐसे पुत्र को जन्म दिया जो हमारा नाम इतना रोशन कर गया है। वीरभूम है, इसको वीरभूमि कर दिया उसने। ठीक सर। अपनी शहादत से उसने वीरभूम को वीरभूमि कर दिया। ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾